ᱛᱮᱦᱮᱧ ᱦᱩᱭᱩᱜ ᱠᱟᱱᱟ 4 ᱮᱯᱨᱤᱞ 2025, ᱟᱨ ᱤᱧ ᱡᱟᱣ ᱫᱤᱱ ᱞᱮᱠᱟ ᱜᱤᱧ ᱥᱴᱟᱨᱴ ᱠᱮᱫ ᱛᱤᱧᱟᱹ ᱤᱧᱟᱹᱜ ᱠᱟᱹᱢᱤ ᱦᱚᱨᱟ᱾ ᱛᱚ ᱟᱹᱰᱤᱜᱟᱱ ᱦᱚᱲ ᱞᱟᱭᱤᱯᱷ ᱨᱮ, ᱢᱟᱱᱮ, ᱦᱚᱲ ᱠᱚ ᱡᱚᱠᱷᱚᱱ ᱥᱟᱶ ᱵᱟᱠᱚ ᱮᱢᱚᱜ ᱟᱠᱚ, ᱟᱹᱰᱤ ᱡᱳᱨ ᱮᱠᱞᱟᱯᱚᱱ ᱠᱚ ᱵᱩᱡᱷᱟᱹᱣ ᱟᱠᱚ᱾ ᱛᱚ ᱪᱚᱞᱚ, ᱛᱮᱦᱮᱧ ᱫᱚ ᱮᱠᱞᱟᱯᱚᱱ ᱵᱟᱨᱮ ᱛᱮᱜᱮ ᱠᱟᱹᱡ ᱤᱧ ᱠᱟᱛᱷᱟᱜ ᱛᱟᱵᱚᱱᱟ᱾ ᱛᱚ ᱮᱠᱞᱟᱯᱚᱱ ᱢᱚᱛᱞᱚᱵ ᱫᱚ ᱱᱤᱡᱮ ᱠᱮ ᱱᱤᱡᱮ ᱛᱮ ᱵᱟᱝ ᱟᱯᱱᱟᱨ ᱫᱟᱲᱮ ᱜᱮ ᱮᱠᱞᱟᱯᱚᱱ ᱠᱟᱱᱟ᱾ ᱮᱴᱟᱜ ᱦᱚᱲ ᱠᱷᱚᱱ ᱚᱱᱛᱚᱨ ᱨᱮᱱᱟᱜ ᱠᱚᱥᱴᱚ ᱠᱟᱛᱷᱟ ᱠᱚ ᱵᱩᱡᱷᱟᱹᱣ ᱫᱟᱲᱮᱭᱟᱜ ᱢᱟ ᱟᱸᱥ ᱫᱚᱦᱚ ᱜᱮ ᱮᱠᱞᱟᱯᱚᱱ ᱠᱟᱱᱟ᱾ ᱡᱟᱦᱟᱸ ᱨᱮ ᱟᱢ ᱢᱤᱫ ᱡᱚᱠᱷᱟᱢ ᱩᱭᱦᱟᱹᱨ ᱠᱮᱜᱼᱟ, ᱤᱧ ᱮᱠᱞᱟ ᱜᱤᱧ ᱠᱟᱹᱯᱷᱤ ᱜᱮᱭᱟ, ᱱᱚᱣᱟ ᱡᱤᱵᱚᱱ ᱢᱟ ᱤᱧᱟᱹᱜ ᱠᱟᱱᱟ, ᱠᱷᱟᱸᱰᱟᱣ ᱢᱟ ᱤᱧ ᱜᱮ ᱦᱩᱭᱤᱧᱟ᱾ ᱦᱚᱲ ᱢᱟᱠᱚ ᱦᱤᱡᱩᱜ ᱟᱠᱚ, ᱥᱮᱱᱚᱜ ᱟᱠᱚ, ᱥᱮ ᱦᱮᱡ ᱥᱮᱱ ᱟᱠᱟ ᱜᱮᱠᱚ ᱛᱟᱦᱮᱱᱟᱠᱚ, ᱤᱧ ᱪᱮᱫ ᱯᱷᱚᱨᱚᱠ ᱦᱚᱸ ᱵᱟᱝ ᱯᱟᱲᱟᱣᱤᱧᱟ᱾ ᱚᱸᱰᱮ ᱜᱮ ᱱᱤᱡᱮ ᱠᱮ ᱱᱤᱡᱮᱨ ᱥᱟᱢᱟᱝ ᱨᱮ ᱵᱚᱦᱚᱜ ᱛᱩᱞ ᱟᱛᱮ ᱥᱚᱢᱚᱥᱭᱟ ᱥᱟᱢᱱᱟ ᱨᱮᱱᱟᱜ ᱫᱤᱞ ᱫᱟᱲᱮᱢ ᱧᱟᱢᱟ᱾ ᱟᱢ ᱱᱤᱡᱮ ᱛᱮ ᱱᱤᱡᱮ ᱜᱮ ᱟᱨ ᱵᱷᱤᱠᱟᱨᱤ ᱞᱮᱠᱟ ᱦᱚᱲᱟᱜ, ᱢᱟᱱᱮ, ᱥᱟᱦᱟᱡᱽᱡᱚ ᱥᱚᱯᱚᱦᱚᱫ ᱠᱚᱭ ᱵᱟᱝ ᱟᱸᱥ ᱨᱮ ᱵᱟᱢ ᱛᱟᱦᱮᱱᱟ ᱠᱤ ᱦᱤᱡᱩᱜ ᱯᱮ, ᱤᱧ ᱥᱟᱦᱟᱨᱟ ᱤᱢᱟᱹᱧ ᱯᱮ᱾ ᱟᱨ ᱡᱚᱠᱷᱚᱱ ᱦᱚᱲ ᱱᱚᱣᱟ ᱠᱚ ᱵᱩᱡᱷᱟᱹᱣ ᱧᱟᱢᱟ ᱠᱤ ᱟᱢ ᱟᱨ ᱚᱠᱚᱭᱟᱜ ᱥᱟᱦᱟᱨᱟ ᱨᱮ ᱵᱟᱹᱪᱩᱜ ᱢᱮᱭᱟ, ᱵᱚᱨᱚᱝ ᱟᱢ ᱜᱮ ᱦᱚᱲ ᱥᱟᱦᱟᱨᱟᱢ ᱮᱢᱟ ᱠᱚ ᱠᱟᱱᱟ, ᱩᱱ ᱥᱚᱢᱚᱭ ᱠᱷᱚᱱᱟᱜ ᱜᱮ ᱟᱢ ᱥᱚᱱᱢᱟᱱ ᱠᱚ ᱮᱢᱟᱢᱟ᱾ ᱟᱨ ᱵᱟᱝᱠᱷᱟᱱ ᱢᱟ, ᱢᱟᱱᱮ, ᱥᱟᱦᱟᱨᱟ ᱮᱢ ᱦᱩᱭᱩᱜᱼᱟ, ᱜᱚᱲᱚ ᱮᱢ ᱦᱩᱭᱩᱜᱼᱟ, ᱚᱱᱟ ᱵᱚᱛᱚᱨ ᱠᱚᱛᱮ ᱤᱜᱱᱳᱨ ᱢᱮᱭᱟ ᱠᱚ᱾ ᱵᱷᱟᱵᱽᱱᱟ ᱨᱮᱱᱟᱜ ᱫᱚᱨᱭᱟ ᱨᱮ ᱩᱱᱟᱹᱜ ᱵᱚᱱ ᱩᱱᱩᱢ ᱟᱠᱟᱱᱟ, ᱢᱟᱱᱮ, ᱟᱵᱚ ᱵᱷᱟᱵᱽᱱᱟ ᱨᱮᱱᱟᱜ ᱟᱫᱟᱱ ᱯᱨᱚᱫᱟᱱ ᱨᱮᱱᱟᱜ ᱩᱱᱟᱹᱜ ᱫᱚᱨᱠᱟᱨ ᱯᱟᱲᱟᱣ ᱟᱵᱚᱱ ᱠᱟᱱᱟ, ᱢᱟᱱᱮ, ᱩᱱᱟᱹᱜ ᱵᱚᱱ ᱯᱟᱹᱨᱠᱟᱹᱣ ᱪᱟᱵᱟ ᱟᱠᱟᱱᱟ ᱫᱚ, ᱦᱚᱲ ᱟᱵᱚ ᱥᱟᱞᱟᱜ ᱨᱚᱲ ᱨᱚᱯᱚᱲ, ᱵᱷᱟᱵᱽ ᱨᱮᱱᱟᱜ ᱟᱫᱟᱱ ᱯᱨᱚᱫᱟᱱ ᱠᱚ ᱵᱟᱹᱜᱤ ᱞᱮᱠᱷᱟᱱ ᱜᱮ ᱮᱠᱞᱟᱯᱚᱱ ᱵᱚᱱ ᱵᱩᱡᱷᱟᱹᱣᱮᱫᱼᱟ, ᱥᱟᱱᱛᱤ ᱜᱮ ᱵᱟᱵᱚ ᱵᱩᱡᱷᱟᱹᱣᱮᱫᱼᱟ᱾ ᱪᱮᱫ ᱢᱚᱛᱞᱚᱵ ᱤᱧ ᱦᱚᱲ ᱵᱟᱠᱚ ᱠᱩᱥᱤᱭᱟᱹᱧ ᱠᱷᱟᱱ, ᱵᱟᱠᱚ ᱨᱚᱲᱟᱹᱧ ᱠᱷᱟᱱ? ᱠᱟᱨᱳᱲᱟ ᱦᱚᱲ ᱵᱷᱤᱛᱤᱨ ᱨᱮ ᱤᱧ ᱦᱚᱸ ᱢᱤᱫᱴᱟᱝ ᱦᱚᱲ ᱠᱟᱹᱱᱟᱹᱧ, ᱚᱠᱚᱭ ᱪᱮᱫᱟᱜ ᱩᱱᱟᱹᱜ ᱠᱤᱢᱛᱤ ᱵᱩᱡᱷᱟᱹᱣᱤᱧᱟ? ᱡᱷᱚᱛᱚ ᱦᱚᱲᱟᱜ ᱵᱷᱤᱱᱟᱹ ᱵᱷᱤᱱᱟᱹ ᱯᱨᱚᱵᱞᱮᱢ ᱢᱮᱱᱟᱜᱼᱟ, ᱵᱷᱤᱱᱟᱹ ᱵᱷᱤᱱᱟᱹ ᱠᱟᱹᱦᱱᱤ ᱛᱟᱠᱚ᱾ ᱵᱟᱹᱧ ᱠᱷᱚᱡᱚᱜᱼᱟ ᱠᱤ ᱚᱠᱚᱭ ᱤᱧ ᱠᱤᱢᱛᱤ ᱵᱩᱡᱷᱟᱹᱣᱤᱧ ᱢᱟ, ᱢᱮᱱᱠᱷᱟᱱ ᱡᱟᱦᱟᱱᱟᱜ ᱜᱮ ᱠᱷᱟᱥ ᱢᱮᱱᱟᱜᱼᱟ ᱛᱚ ᱤᱧ ᱵᱷᱤᱛᱤᱨ ᱨᱮ᱾ ᱱᱤᱡᱚᱨ ᱡᱤᱵᱚᱱ ᱨᱮᱫᱚ ᱟᱢᱜᱮ ᱠᱤᱢᱛᱤᱭᱟᱢ, ᱟᱢᱜᱮ ᱡᱷᱚᱛᱚᱱᱟᱜ ᱠᱟᱱᱟᱢ᱾ ᱟᱢᱟᱜ ᱡᱤᱭᱚᱱ ᱨᱮᱫᱚ ᱟᱢᱜᱮ ᱯᱷᱟᱭᱥᱟᱞᱟ ᱦᱟᱛᱟᱣᱟᱢ, ᱥᱮ ᱟᱢᱟᱜ ᱵᱷᱚᱨᱥᱟ ᱛᱮᱜᱮ, ᱟᱢᱟᱜ ᱫᱤᱞ ᱫᱟᱲᱮ ᱛᱮᱜᱮ ᱡᱷᱚᱛᱚᱱᱟᱜ ᱮᱢ ᱵᱚᱫᱚᱞ ᱫᱟᱲᱮᱭᱟᱜᱼᱟᱢ᱾ ᱦᱮᱸ, ᱤᱧ ᱫᱩᱱᱤᱭᱟᱹ ᱞᱟᱹᱜᱤᱫ ᱤᱢᱯᱚᱨᱴᱮᱱᱴ ᱵᱮᱱᱟᱣ ᱨᱮᱱᱟᱜ ᱵᱟᱹᱱᱩᱜ ᱛᱤᱧᱟᱹ, ᱢᱮᱱᱠᱷᱟᱱ ᱱᱤᱡᱚᱨ ᱞᱟᱹᱜᱤᱫ ᱫᱚ ᱤᱢᱯᱚᱨᱴᱮᱱᱴ ᱵᱮᱱᱟᱣ ᱨᱮᱱᱟᱜ ᱢᱮᱱᱟᱜ ᱜᱮ ᱛᱤᱧᱟᱹ᱾ ᱡᱟᱦᱟᱱᱟᱜ ᱜᱮ ᱠᱩᱠᱢᱩᱧ ᱧᱮᱞ ᱟᱠᱟᱫᱼᱟ, ᱢᱟᱲᱟᱝ ᱱᱤᱡᱚᱨ ᱚᱱᱛᱚᱨ ᱥᱟᱞᱟᱜ ᱡᱚᱲᱟᱣᱟᱹᱧ ᱟᱨ ᱱᱤᱡᱚᱨ ᱵᱷᱤᱛᱤᱨ ᱨᱮ ᱚᱱᱟ ᱤᱪᱪᱷᱟ ᱥᱚᱠᱛᱤ, ᱫᱤᱞ ᱫᱟᱲᱮ ᱵᱮᱱᱟᱣ ᱢᱮ ᱟᱨ ᱵᱷᱟᱹᱵᱤ ᱢᱮ, ᱢᱟᱱᱮ, ᱡᱟᱦᱟᱸ ᱤᱧ ᱠᱩᱠᱢᱩᱧ ᱧᱮᱞ ᱟᱠᱟᱫᱼᱟ, ᱚᱱᱟᱧ ᱠᱚᱨᱟᱣ ᱜᱤᱭᱟᱹᱧ, ᱢᱟᱱᱮᱧ ᱠᱚᱨᱟᱣ ᱜᱮᱭᱟ᱾ ᱵᱷᱚᱨᱥᱟ ᱫᱚᱦᱚᱭ ᱢᱮ ᱟᱨ ᱚᱱᱟ ᱵᱷᱚᱨᱥᱟ ᱟᱢ ᱱᱤᱡᱮ ᱛᱮᱜᱮ ᱱᱤᱡᱮ ᱫᱚᱦᱚ ᱦᱩᱭᱟᱢᱟ᱾ ᱩᱭᱦᱟᱹᱨ ᱫᱚᱦᱚ ᱠᱟᱜ ᱯᱮ, ᱡᱚᱠᱷᱚᱱ ᱜᱮ ᱟᱯᱮ ᱦᱚᱲ ᱜᱟᱫᱮᱞ ᱨᱮ, ᱢᱟᱱᱮ ᱡᱟᱦᱟᱸ ᱛᱤᱱᱟᱹᱜ ᱦᱚᱲ ᱜᱟᱫᱮᱞ ᱨᱮᱯᱮ ᱛᱟᱦᱮᱱᱟ, ᱩᱱᱟᱹᱜ ᱜᱮ ᱟᱯᱮ ᱵᱷᱟᱵᱽᱱᱟ ᱨᱮᱱᱟᱜ ᱚᱱᱟ ᱥᱤᱠᱲᱤ ᱛᱮᱯᱮ ᱛᱚᱞ ᱠᱚᱜᱼᱟ ᱯᱮ᱾ ᱟᱯᱮ ᱫᱚ ᱟᱯᱮ ᱱᱤᱡᱮ ᱪᱮᱛᱟᱱ ᱨᱮᱫᱚ ᱯᱷᱳᱠᱟᱥ ᱫᱚ ᱵᱟᱭ ᱛᱟᱦᱮᱱ ᱛᱟᱯᱮᱭᱟ, ᱟᱯᱮ ᱢᱟ ᱦᱚᱲ ᱪᱮᱛᱟᱱ ᱨᱮ ᱯᱷᱳᱠᱟᱥ ᱛᱟᱦᱮᱱᱟ᱾ ᱦᱚᱲ ᱤᱧ ᱤᱫᱤᱭᱟᱛᱮ ᱪᱮᱫ ᱠᱚ ᱩᱭᱦᱟᱹᱨᱮᱜᱼᱟ ᱠᱚ, ᱦᱚᱲ ᱯᱟᱞᱮᱱ ᱪᱚᱝ ᱤᱧ ᱠᱷᱟᱨᱟᱯ ᱠᱚ ᱵᱷᱟᱹᱵᱤᱧ ᱠᱟᱱᱟ ᱠᱚ᱾ ᱤᱱᱟᱹ ᱵᱚᱫᱚᱞ ᱛᱮ ᱡᱩᱫᱤ ᱟᱯᱮ ᱦᱚᱲ ᱵᱟᱠᱚ ᱠᱩᱥᱤᱭᱟᱯᱮ ᱨᱮᱦᱚᱸ ᱮᱠᱞᱟᱯᱚᱱ ᱛᱟᱦᱮᱱᱟ ᱟᱯᱮ ᱵᱷᱤᱛᱤᱨ ᱨᱮ, ᱛᱚ ᱟᱯᱮᱭᱟᱜ ᱡᱷᱚᱛᱚ ᱯᱷᱳᱠᱟᱥ ᱟᱯᱮ ᱪᱮᱛᱟᱱ ᱨᱮᱜᱮ ᱛᱟᱦᱮᱱᱟ᱾ ᱦᱚᱲ ᱪᱮᱫ ᱠᱚ ᱩᱭᱦᱟᱹᱨᱮᱜᱼᱟ ᱵᱟᱠᱚ ᱩᱭᱦᱟᱹᱨᱮᱜᱼᱟ ᱠᱚ, ᱚᱱᱟ ᱨᱮᱱᱟᱜ ᱪᱮᱫ ᱯᱷᱚᱨᱚᱠ ᱦᱚᱸ ᱵᱟᱭ ᱯᱟᱲᱟᱣ ᱟᱯᱮᱭᱟ᱾ ᱟᱨ ᱚᱸᱰᱮ ᱜᱮ ᱡᱩᱫᱤ ᱟᱢ ᱮᱠᱞᱟᱯᱚᱱᱮᱢ ᱛᱟᱦᱮᱱᱟ, ᱵᱟᱝ ᱮᱠᱞᱟᱢ ᱛᱟᱦᱮᱱᱟ, ᱟᱢ ᱱᱤᱡᱚᱨ ᱫᱚᱢ ᱛᱮ ᱱᱤᱡᱚᱨ ᱵᱷᱚᱨᱥᱟ ᱛᱮᱢ ᱛᱟᱦᱮᱱᱟ᱾ ᱡᱚᱠᱷᱚᱱ ᱦᱚᱲ ᱮᱠᱞᱟ ᱜᱤᱰᱤ ᱠᱟᱢᱟ ᱠᱚ, ᱟᱢ ᱱᱤᱡᱚᱨ ᱵᱷᱚᱨᱥᱟ ᱨᱮᱢ ᱛᱟᱦᱮᱱᱟ᱾ ᱟᱨ ᱢᱟᱱᱮ ᱱᱤᱛᱚᱜ ᱚᱠᱚᱭᱟᱜ ᱟᱨ ᱴᱮᱱᱥᱚᱱ ᱨᱮᱱᱟᱜ, ᱚᱠᱚᱭ ᱦᱚᱸ ᱛᱚ ᱤᱧ ᱥᱟᱶ ᱨᱮ ᱵᱟᱹᱪᱩᱜ ᱠᱚᱣᱟ, ᱚᱠᱚᱭ ᱪᱮᱫ ᱩᱭᱦᱟᱹᱨᱮᱜᱼᱟᱭ ᱚᱱᱟ ᱤᱭᱟᱹᱛᱮ ᱤᱧ ᱪᱮᱫᱟᱜ ᱤᱧ ᱪᱤᱱᱛᱟᱹ ᱵᱷᱟᱵᱽᱱᱟᱜᱼᱟ? ᱚᱠᱚᱭ ᱪᱮᱫ ᱮ ᱨᱚᱲᱮᱫ ᱢᱮᱭᱟᱭ ᱟᱨ ᱪᱮᱫ ᱮ ᱢᱮᱱᱮᱫᱼᱟ, ᱚᱱᱟ ᱤᱫᱤᱭᱟᱛᱮ ᱟᱢ ᱪᱮᱛᱟᱱ ᱨᱮ ᱪᱮᱫ ᱯᱨᱚᱵᱷᱟᱵᱽ ᱜᱮ ᱵᱟᱭ ᱧᱩᱨᱩᱜᱼᱟ᱾ ᱦᱚᱲ ᱨᱚᱲ ᱨᱩᱣᱟᱹᱲ ᱵᱚᱫᱚᱞ ᱛᱮ ᱱᱤᱡᱮ ᱠᱮ ᱴᱷᱤᱠ ᱥᱟᱵᱤᱛ ᱵᱚᱫᱚᱞ ᱛᱮ, ᱢᱟᱱᱮ ᱟᱢ ᱱᱤᱡᱮ ᱵᱷᱤᱛᱤᱨ ᱨᱮ ᱱᱤᱡᱮ ᱱᱤᱡᱮ ᱛᱮᱜᱮ ᱟᱢ ᱯᱷᱟᱭᱥᱟᱞᱟ ᱦᱟᱛᱟᱣᱟᱢ᱾ ᱟᱢ ᱱᱚᱣᱟ ᱩᱭᱦᱟᱹᱨᱟᱢ, ᱡᱟᱦᱟᱸᱭ ᱡᱟᱦᱟᱱᱟᱜ ᱩᱭᱦᱟᱹᱨᱮᱫᱼᱟ, ᱩᱭᱦᱟᱹᱨ ᱦᱚᱪᱚᱱᱤᱡᱼᱟ᱾ ᱤᱧᱟᱹᱜ ᱩᱭᱦᱟᱹᱨ ᱫᱚ ᱱᱚᱣᱟ ᱠᱟᱱᱟ ᱠᱤ ᱤᱧ ᱡᱟᱦᱟᱸ ᱠᱟᱹᱢᱤ ᱨᱤᱧ ᱟᱬᱜᱚ ᱟᱠᱟᱱᱟ, ᱚᱱᱟ ᱪᱮᱛᱟᱱ ᱨᱮ ᱯᱩᱨᱟᱹ ᱫᱷᱮᱭᱟᱱᱤᱧ ᱮᱢᱟ ᱟᱨ ᱤᱧᱟᱹᱜ ᱠᱩᱠᱢᱩ ᱯᱩᱨᱟᱹᱣ ᱨᱮᱱᱟᱜ ᱢᱮᱱᱟᱜ ᱛᱤᱧᱟᱹ, ᱢᱟᱱᱮ ᱠᱩᱠᱢᱩᱧ ᱯᱩᱨᱟᱹᱣ ᱜᱮᱭᱟ᱾ ᱮᱠᱞᱟ ᱯᱚᱱ ᱫᱚ ᱟᱹᱰᱤ ᱢᱩᱥᱠᱤᱞ ᱫᱚ ᱢᱩᱥᱠᱤᱞ ᱜᱮᱭᱟ, ᱢᱮᱱᱠᱷᱟᱱ ᱢᱤᱫ ᱡᱚᱠᱷᱟ ᱡᱩᱫᱤ ᱟᱢᱮᱢ ᱪᱩᱡᱽ ᱠᱮᱜᱼᱟ ᱠᱤ ᱟᱢ ᱚᱠᱟ ᱫᱚᱨᱠᱟᱨ ᱛᱟᱢ, ᱦᱚᱲ ᱜᱟᱫᱮᱞ ᱨᱮ ᱛᱟᱦᱮᱸ ᱟᱛᱮ ᱦᱚᱲᱟᱜ ᱪᱤᱱᱛᱟᱹ ᱵᱷᱟᱵᱽᱱᱟ ᱛᱮ ᱜᱷᱮᱨᱟᱣ ᱮᱥᱮᱫ ᱟᱛᱮᱢ ᱯᱷᱟᱥᱟᱣ ᱫᱚᱦᱚᱜᱼᱟ, ᱥᱮ ᱟᱢ ᱡᱟᱦᱟᱸ ᱠᱩᱠᱢᱩᱢ ᱧᱮᱞ ᱟᱠᱟᱫᱼᱟ ᱚᱱᱟᱢ ᱯᱩᱨᱟᱹᱣᱟ᱾ ᱛᱚ ᱥᱚᱵᱩ ᱵᱮᱲᱟ ᱜᱮ ᱡᱤᱵᱚᱱ ᱫᱚ ᱚᱯᱚᱨᱪᱩᱱᱤᱴᱤ ᱮᱢᱟ ᱵᱚᱱᱟᱭ, ᱮᱠᱞᱟ ᱯᱚᱱᱮ ᱟᱹᱜᱩᱣᱟᱵᱚᱱ ᱜᱮᱭᱟᱭ᱾ ᱟᱨ ᱚᱱᱟ ᱮᱠᱞᱟ ᱯᱚᱱ ᱫᱚ ᱟᱵᱚ ᱥᱟᱹᱦᱤ ᱰᱷᱚᱝ ᱛᱮ ᱵᱟᱵᱚ ᱤᱭᱩᱴᱤᱞᱟᱭᱤᱡᱟ᱾ ᱡᱩᱫᱤ ᱦᱚᱲ ᱠᱚ ᱮᱠᱞᱟ ᱜᱤᱰᱤ ᱠᱟᱢ ᱠᱟᱱᱟ, ᱛᱚ ᱵᱷᱟᱹᱵᱤ ᱢᱮ ᱚᱱᱟ ᱜᱮ ᱡᱷᱚᱛᱚ ᱠᱷᱚᱱᱟᱜ ᱢᱟᱨᱟᱝ ᱚᱯᱚᱨᱪᱩᱱᱤᱴᱤ ᱠᱟᱱᱟ ᱠᱤ ᱟᱢ ᱪᱮᱫ ᱞᱮᱠᱟᱛᱮ ᱢᱟᱲᱟᱝ ᱛᱮᱢ ᱞᱟᱦᱟᱜᱼᱟ, ᱟᱢ ᱱᱤᱡᱮᱨ ᱪᱮᱛᱟᱱ ᱨᱮ ᱪᱮᱫ ᱞᱮᱠᱟᱛᱮ ᱫᱷᱮᱭᱟᱱᱮᱢ ᱮᱢᱟ ᱚᱱᱟ᱾ ᱠᱤᱱᱛᱩ ᱟᱵᱚ ᱫᱚ ᱚᱱᱟ ᱵᱟᱝ ᱩᱭᱦᱟᱹᱨ ᱟᱛᱮ ᱟᱵᱚ ᱵᱚᱱ ᱰᱤᱯᱨᱮᱥᱚᱱ ᱪᱟᱵᱟᱜᱼᱟ ᱟᱨ ᱦᱚᱲᱟᱜ ᱥᱟᱦᱟᱨᱟ ᱵᱚᱱ ᱠᱷᱚᱡᱚᱜᱼᱟ ᱵᱚᱱ, ᱦᱚᱲ ᱤᱧ ᱵᱮᱥ ᱠᱚ ᱵᱩᱡᱷᱟᱹᱣᱤᱧ ᱢᱟ, ᱦᱚᱲ ᱤᱧ ᱠᱚ ᱟᱞᱟᱫ ᱨᱩᱣᱟᱹᱲᱤᱧ ᱢᱟ, ᱦᱚᱲ ᱤᱧ ᱠᱚ ᱫᱩᱞᱟᱹᱲ ᱨᱩᱣᱟᱹᱲᱤᱧ ᱢᱟ᱾ ᱛᱚ ᱧᱮᱞ ᱯᱮ, ᱡᱟᱱᱟᱢ ᱦᱚᱸ ᱪᱟᱸᱫᱳ ᱵᱚᱸᱜᱟ ᱮᱠᱞᱟ ᱜᱮ ᱡᱟᱱᱟᱢ ᱟᱠᱟᱫ ᱵᱚᱱᱟᱭ ᱟᱨ ᱱᱚᱣᱟ ᱥᱤᱨᱡᱚᱱ ᱫᱚ ᱮᱠᱞᱟ ᱮᱠᱞᱟ ᱜᱮ ᱥᱤᱨᱡᱚᱱ ᱟᱠᱟᱫ ᱟᱨ ᱜᱩᱡᱩᱜ ᱥᱚᱢᱚᱭ ᱦᱚᱸ ᱮᱠᱞᱟ ᱜᱮᱵᱚᱱ ᱪᱟᱞᱟᱜᱼᱟ᱾ ᱚᱠᱚᱭ ᱦᱚᱸ ᱱᱟ ᱡᱟᱦᱟᱸ ᱛᱤᱱᱟᱹᱜ ᱵᱮᱥ ᱠᱚ ᱵᱷᱟᱹᱵᱤ ᱢᱮ ᱨᱮᱦᱚᱸ, ᱡᱟᱦᱟᱸᱭ ᱦᱚᱲ ᱴᱷᱮᱱ ᱡᱟᱦᱟᱸ ᱛᱤᱱᱟᱹᱜ ᱥᱟᱨᱦᱟᱣᱮᱢ ᱧᱟᱢ ᱨᱮᱦᱚᱸ, ᱛᱤᱥ ᱨᱮᱦᱚᱸ ᱟᱢ ᱜᱩᱡᱩᱜ ᱥᱚᱢᱚᱭ ᱫᱚ ᱟᱢ ᱥᱟᱶᱛᱮ ᱫᱚ ᱜᱩᱡᱩᱜ ᱫᱚ ᱱᱟᱦᱟᱜ ᱵᱟᱠᱚ ᱪᱟᱞᱟᱜ ᱟᱠᱚ᱾ ᱛᱚ ᱡᱩᱫᱤ ᱥᱚᱢᱵᱷᱚᱵᱚᱜ ᱠᱟᱱᱟ, ᱮᱠᱞᱟ ᱜᱤᱰᱤ ᱠᱟᱢ ᱠᱟᱱ ᱠᱷᱟᱱ ᱠᱚ, ᱢᱟᱱᱮ ᱢᱮᱱᱴᱟᱞᱤ ᱥᱴᱨᱮᱥ ᱵᱟᱝ ᱦᱟᱛᱟᱣ ᱛᱮ ᱟᱢ ᱢᱮᱱᱴᱟᱞᱤ ᱯᱨᱤᱯᱮᱭᱟᱨᱚᱜ ᱢᱮ, ᱪᱮᱫ ᱞᱮᱠᱟᱛᱮ ᱱᱚᱣᱟ ᱮᱠᱞᱟᱯᱚᱱ ᱤᱧᱟᱹᱜ ᱞᱟᱭᱤᱯᱷ ᱨᱤᱧ ᱤᱭᱩᱴᱤᱞᱟᱭᱤᱡᱟ ᱟᱨ ᱪᱮᱫ ᱞᱮᱠᱟᱛᱮ ᱤᱧ ᱥᱴᱨᱚᱝ ᱤᱧ ᱵᱮᱱᱟᱜᱼᱟ᱾ ᱛᱚ ᱮᱠᱞᱟᱯᱚᱱ ᱵᱚᱛᱚᱨ ᱵᱚᱫᱚᱞ ᱛᱮ ᱟᱢ ᱱᱤᱡᱮ ᱠᱮ ᱯᱩᱨᱟᱹ ᱥᱴᱨᱚᱝ ᱵᱮᱱᱟᱜ ᱢᱮ, ᱢᱚᱡᱽᱵᱩᱛ ᱵᱮᱱᱟᱜ ᱢᱮ ᱠᱤ ᱤᱧ ᱮᱠᱞᱟ ᱜᱮ ᱤᱧ ᱞᱟᱹᱜᱤᱫ ᱫᱚᱧ ᱠᱟᱯᱷᱤ ᱜᱮᱭᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱢᱟᱱᱮ ᱮᱱᱟᱝ ᱜᱟᱹᱭ ᱠᱚ ᱡᱚᱛᱚ ᱮᱢ ᱵᱟᱲᱟ ᱛᱮ, ᱜᱟᱥᱟᱣ ᱜᱤᱛᱤᱞ ᱠᱚ ᱪᱟᱵᱟ ᱵᱟᱲᱟ ᱛᱮ, ᱱᱤᱛᱚᱜ ᱫᱚ ᱱᱟᱦᱟᱜ ᱨᱚᱥᱮᱭ ᱵᱟᱥᱟ ᱪᱟᱹᱞᱩ ᱟᱠᱟᱱ ᱛᱟᱵᱚᱱᱟ᱾ ᱟᱨ ᱡᱟᱦᱟᱸ ᱩᱫ ᱤᱧ ᱩᱛᱩ ᱟᱠᱟᱫ ᱛᱟᱦᱮᱱ, ᱚᱱᱟ ᱫᱚ ᱵᱟᱲᱜᱮ ᱨᱮᱱᱟᱜ ᱜᱮ ᱵᱟᱵᱟᱭ ᱪᱟᱥ ᱟᱠᱟᱫ ᱛᱟᱦᱮᱱ ᱠᱤᱪᱷᱤ, ᱢᱟᱱᱮ ᱵᱤᱰᱟᱹᱣᱮᱫ ᱛᱟᱦᱮᱱᱮ᱾ ᱛᱚ ᱚᱸᱰᱮ ᱠᱷᱚᱱ ᱜᱮ ᱩᱰᱩᱠ ᱟᱠᱟᱱ ᱛᱟᱦᱮᱱ ᱟᱨ ᱚᱱᱟ ᱩᱫ ᱜᱤᱧ ᱩᱛᱩ ᱠᱮᱜᱼᱟ᱾ ᱟᱨ ᱱᱚᱰᱮ ᱨᱩᱴᱤ ᱠᱚ ᱵᱮᱱᱟᱣ ᱵᱟᱲᱟ ᱦᱩᱭ ᱟᱛᱮ ᱵᱤᱴᱤ ᱞᱟᱹᱜᱤᱫ ᱫᱚ ᱥᱚᱲᱮᱧ ᱵᱮᱱᱟᱣ ᱞᱮᱫ ᱛᱟᱦᱮᱱ᱾ ᱛᱚ ᱚᱱᱟ ᱥᱚᱲᱮ ᱜᱮ ᱤᱫᱤᱭᱟᱫᱤᱭᱟᱹᱧ ᱩᱫ ᱩᱛᱩ ᱥᱟᱶ᱾ ᱟᱨ ᱩᱱᱤ ᱫᱚ ᱫᱤᱱ ᱜᱮ ᱠᱟᱹᱡ ᱮ ᱡᱟᱹᱨᱤ ᱧᱚᱜᱟᱭ ᱡᱚᱢ ᱨᱮᱱᱟᱜ ᱫᱚ, ᱛᱚ ᱵᱚᱲᱦᱮᱭᱟ ᱛᱮ ᱱᱤᱛᱚᱜ ᱤᱧ ᱫᱩᱲᱩᱵ ᱠᱟᱫᱮᱭᱟ᱾ ᱟᱨ ᱠᱟᱹᱴᱤᱡ ᱪᱩᱞᱩᱝ ᱟᱡᱚ ᱵᱟᱲᱟ ᱵᱟᱝ ᱦᱩᱭ ᱞᱮᱱᱠᱷᱟᱱ ᱟᱞᱟᱫᱚᱜᱼᱟ ᱠᱚ ᱯᱟᱞᱮᱱ ᱜᱤᱫᱽᱨᱟᱹ ᱫᱚ, ᱦᱚᱯᱚᱱ ᱜᱮᱭᱟ ᱠᱚ ᱥᱮ᱾ ᱟᱵᱚ ᱦᱚᱸ ᱟᱭᱳ ᱠᱚᱴᱷᱮᱱ ᱚᱱᱠᱟ ᱜᱮᱵᱚᱱ ᱟᱞᱟᱫ ᱞᱮᱱᱟ ᱯᱟᱞᱮᱱ᱾ ᱛᱚ ᱩᱱᱤ ᱠᱟᱹᱡ ᱤᱧ ᱟᱡᱚ ᱵᱟᱲᱟ ᱟᱫᱮᱭᱟ᱾ ᱟᱨ ᱧᱮᱞᱮ ᱠᱟᱱᱟ ᱯᱮ, ᱩᱱᱤ ᱵᱚᱲᱦᱮᱭᱟ ᱛᱮ ᱪᱮᱫ ᱞᱮᱠᱟᱧ ᱡᱚᱢ ᱦᱚᱪᱚᱭᱮ ᱠᱟᱱᱟ᱾ ᱢᱟᱱᱮ ᱟᱡᱚᱣᱟᱭ ᱠᱷᱟᱱ ᱫᱚᱢ ᱡᱚᱢᱮᱫ ᱜᱮᱭᱟᱭ᱾ ᱟᱨ ᱡᱟᱦᱟᱸ ᱛᱤᱱᱟᱹᱜ ᱤᱧ ᱟᱹᱜᱩᱣᱟᱫᱮ ᱛᱟᱦᱮᱱ, ᱡᱚᱛᱚ ᱫᱟᱠᱟᱧ ᱡᱚᱢ ᱪᱟᱵᱟ ᱦᱚᱪᱚ ᱠᱟᱫᱮᱭᱟ᱾ ᱛᱚ ᱡᱚᱢ ᱵᱟᱲᱟ ᱠᱮᱫ ᱛᱮ ᱩᱱᱤ ᱚᱞᱚᱜ ᱠᱟᱹᱡ ᱤᱧ ᱫᱩᱲᱩᱵ ᱠᱮᱫᱮᱭᱟ᱾ ᱟᱨ ᱦᱩᱰᱤᱧ ᱜᱮᱭᱟᱭ ᱛᱚ ᱚᱞ ᱠᱚ ᱪᱮᱫ ᱦᱚᱪᱚ ᱦᱩᱭᱩᱜ ᱠᱟᱱᱟ ᱠᱟᱹᱡ ᱯᱮᱥᱮᱱᱥ ᱦᱟᱛᱟᱣ ᱛᱮ᱾ ᱛᱚ ᱚᱞ ᱵᱟᱲᱟ ᱠᱮᱜᱼᱟᱭ᱾ ᱟᱨ ᱱᱤᱛᱚᱜ ᱢᱟ ᱱᱟᱦᱟᱜ ᱯᱞᱮ ᱥᱠᱩᱞ ᱞᱮᱠᱟ ᱜᱮ ᱛᱟᱠᱚ, ᱟᱠᱚ ᱢᱟ ᱚᱸᱰᱮ ᱢᱟ ᱠᱷᱮᱞ ᱵᱟᱲᱟ ᱦᱚᱪᱚᱭᱮᱫ ᱠᱚᱣᱟ ᱠᱚ᱾ ᱛᱚ ᱚᱲᱟᱜ ᱨᱮᱜᱮ ᱠᱟᱹᱡ ᱢᱤᱫ ᱵᱟᱨ ᱵᱟᱢ ᱧᱮᱞᱟᱭ ᱠᱷᱟᱱ ᱦᱚᱸ ᱜᱤᱫᱽᱨᱟᱹ ᱵᱟᱭ ᱪᱮᱫᱚᱜᱼᱟᱭ᱾ ᱫᱚ ᱩᱱᱤᱧ ᱚᱞ ᱵᱟᱲᱟ ᱦᱚᱪᱚ ᱠᱮᱫᱮ ᱛᱮ ᱮᱱᱟᱝ ᱦᱟᱹᱨ ᱟᱹᱜᱩ ᱠᱟᱛᱮ ᱞᱩᱜᱽᱲᱤ ᱚᱱᱠᱟ ᱜᱮ ᱵᱮᱰ ᱨᱤᱧ ᱫᱚᱦᱚ ᱞᱮᱫ ᱛᱟᱦᱮᱱ ᱟᱨ ᱵᱤᱴᱤ ᱫᱚᱭ ᱡᱟᱹᱯᱤᱫ ᱠᱮᱜᱼᱟᱭ᱾ ᱛᱚ ᱚᱱᱟ ᱠᱚᱜᱮ ᱠᱟᱹᱡ ᱤᱧ ᱥᱟᱢᱴᱟᱣ ᱵᱟᱲᱟ ᱠᱮᱫ ᱛᱤᱧᱟᱹ᱾ ᱤᱱᱟᱹ ᱯᱚᱨᱮᱛᱮ ᱤᱧ ᱦᱚᱸ ᱯᱟᱲᱦᱟᱜ ᱨᱮᱱᱟᱜ ᱢᱮᱱᱟᱜ ᱛᱤᱧᱟᱹ᱾ ᱟᱨ ᱟᱹᱰᱤ ᱫᱤᱱ ᱦᱩᱭᱱᱟ ᱠᱚᱨᱮᱱᱴ ᱮᱯᱷᱮᱭᱟᱨᱥ ᱠᱚ ᱵᱟᱹᱧ ᱧᱮᱞ ᱟᱠᱟᱫᱼᱟ᱾ ᱛᱚ ᱤᱧ ᱫᱚ ᱢᱤᱫ ᱡᱮᱠᱷᱟ ᱨᱮ ᱢᱟᱱᱮ ᱯᱩᱨᱟᱹ ᱤᱭᱟᱨ ᱨᱮᱱᱟᱜ ᱵᱟᱠᱷᱟᱱ 2 ᱪᱟᱸᱫᱚ ᱨᱮ ᱢᱤᱫ ᱡᱮᱠᱷᱟᱧ ᱧᱮᱞᱟ᱾ ᱛᱚ ᱵᱟᱨᱭᱟ ᱢᱚᱱᱛᱷ ᱨᱮᱱᱟᱜ ᱚᱠᱟ ᱚᱠᱟ ᱛᱟᱦᱮᱱᱟ, ᱛᱚ ᱚᱱᱟ ᱠᱚᱧ ᱢᱤᱫ ᱡᱮᱠᱷᱟ ᱨᱮᱜᱮᱧ ᱧᱮᱞᱟ᱾ ᱚᱠᱟ ᱢᱟᱱᱮ ᱥᱚᱵ ᱫᱤᱱ ᱵᱟᱹᱧ ᱥᱚᱢᱚᱭᱚᱜᱼᱟ ᱥᱮ, ᱟᱫᱚ ᱛᱤᱥ ᱥᱚᱢᱚᱭᱚᱜ ᱟᱹᱧ ᱤᱱᱟᱹ ᱦᱤᱞᱳᱜ ᱜᱮ ᱚᱱᱠᱟᱧ ᱧᱮᱞᱟᱹᱧ, ᱚᱞᱟᱹᱧ, ᱱᱳᱴ ᱠᱚ ᱵᱮᱱᱟᱣᱟᱹᱧ᱾ ᱛᱚ ᱛᱮᱦᱮᱧ ᱦᱚᱸ ᱟᱰᱰᱟ 247 ᱨᱮᱱᱟᱜ ᱱᱟᱦᱟᱜ ᱳᱰᱤᱭᱟ ᱤᱭᱟᱹᱛᱮ ᱚᱸᱰᱮ ᱜᱮ ᱧᱮᱞ ᱞᱮᱫ ᱛᱟᱦᱮᱱᱤᱧ᱾ ᱛᱚ ᱛᱮᱦᱮᱧ ᱫᱚ ᱳᱰᱤᱥᱟ ᱨᱤᱞᱮᱴᱮᱰ ᱡᱤᱠᱮ ᱠᱚ ᱧᱮᱞᱮᱫ ᱛᱟᱦᱮᱱᱤᱧ᱾ ᱟᱨ ᱯᱩᱨᱟᱹ ᱳᱰᱤᱥᱟ ᱨᱮᱱᱟᱜ ᱦᱤᱥᱴᱨᱤ ᱨᱤᱞᱮᱴᱮᱰ ᱡᱤᱠᱮ ᱠᱟᱱᱟ᱾ ᱟᱫᱚ ᱚᱱᱟᱜᱤᱧ ᱚᱞ ᱵᱟᱲᱟ ᱠᱮᱜᱼᱟ᱾ ᱛᱚ ᱢᱟᱱᱮ ᱤᱱᱟᱹᱜ ᱛᱮᱜᱮ 12ᱴᱟ ᱜᱟᱱ ᱦᱩᱭᱮᱱᱟ, ᱧᱤᱫᱟᱹ 12ᱴᱟ ᱜᱚᱴᱮ ᱦᱩᱭᱩᱜ ᱠᱟᱱᱟ ᱱᱤᱛᱚᱜ ᱱᱟᱦᱟᱜ᱾ ᱟᱫᱚᱧ ᱱᱚᱝᱠᱟᱭᱮᱜᱼᱟ, ᱜᱟᱯᱟ ᱱᱟᱦᱟᱜ ᱵᱮᱨᱮᱫ ᱠᱟᱛᱮ ᱫᱤᱱᱟᱹ ᱵᱮᱲᱟ ᱠᱟᱹᱢᱤ ᱦᱚᱸ ᱫᱷᱩᱞᱩ ᱢᱩᱞᱩ ᱜᱮ ᱵᱩᱡᱷᱟᱹᱜᱼᱟ, ᱮᱰᱤᱴᱤᱝ ᱠᱚ ᱵᱟᱝ ᱥᱟᱱᱟᱧᱟ᱾ ᱛᱚ ᱵᱷᱚᱭᱮᱥ ᱠᱚᱦᱚᱸ ᱱᱤᱛᱚᱜ ᱤᱧ ᱮᱰᱤᱴᱤᱝ ᱛᱚᱨᱟ ᱠᱟᱜ ᱜᱮ, ᱟᱫᱚ ᱡᱟᱹᱯᱤᱫ ᱢᱟᱲᱟᱝ ᱨᱮᱜᱮ ᱵᱷᱚᱭᱮᱥ ᱠᱚᱧ ᱮᱰᱤᱴᱤᱝ ᱛᱚᱨᱟ ᱠᱟᱜ ᱠᱟᱱᱟ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ, ᱢᱟᱱᱮ ᱢᱤᱫ ᱥᱮᱱᱮᱢ ᱢᱮᱱᱮᱡᱽ ᱠᱟᱱᱟ ᱟᱨ ᱢᱤᱫ ᱥᱮᱱ ᱨᱮᱱᱟᱜ ᱯᱨᱚᱵᱷᱟᱵᱽ ᱢᱟ ᱯᱟᱲᱟᱣ ᱮᱱ ᱜᱮᱭᱟ᱾ ᱛᱚ ᱪᱮᱫ ᱦᱚᱸ ᱵᱟᱝ ᱠᱟᱱᱟ ᱚᱱᱟ ᱫᱚ, ᱢᱟᱱᱮ ᱡᱚᱛᱚᱱᱟᱜ ᱜᱮ ᱢᱮᱱᱮᱡᱽ ᱯᱟᱲᱟᱣ ᱟᱵᱚᱱᱟ᱾ ᱟᱨ ᱠᱩᱠᱢᱩ ᱥᱟᱹᱨᱤᱜᱼᱟ ᱵᱟᱝ ᱥᱟᱹᱨᱤᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱡᱮᱢᱚᱱ ᱞᱟᱭᱤᱯᱷ ᱨᱮ ᱛᱤᱥ ᱨᱮᱦᱚᱸ ᱜᱤᱞᱴ ᱟᱞᱚ ᱛᱟᱦᱮᱱ ᱢᱟ ᱠᱤ ᱤᱧ ᱵᱟᱹᱧ ᱪᱮᱥᱴᱟ ᱵᱤᱰᱟᱹᱣ ᱞᱮᱫ ᱛᱟᱦᱮᱱ᱾ ᱟᱨ ᱪᱮᱥᱴᱟ ᱜᱮ ᱢᱟᱨᱟᱝ ᱡᱤᱱᱤᱥ ᱠᱟᱱᱟ ᱡᱚᱛᱚ ᱠᱷᱚᱱ᱾ ᱟᱨ ᱡᱮᱛᱮ ᱵᱮᱲᱮ ᱡᱷᱚᱛᱚ ᱡᱤᱱᱤᱥ ᱟᱢ ᱠᱷᱚᱱᱟᱜ ᱥᱟᱦᱟ ᱨᱮ ᱛᱟᱦᱮᱱᱟ, ᱟᱢ ᱮᱠᱞᱟ ᱩᱛᱟᱹᱨ ᱜᱮᱢ ᱵᱩᱡᱷᱟᱹᱣᱟ᱾ ᱛᱚ ᱚᱱᱮᱧ ᱞᱟᱹᱭ ᱠᱮᱫ, ᱚᱱᱟ ᱨᱮᱱᱟᱜ ᱥᱟᱹᱦᱤ ᱤᱭᱩᱴᱤᱞᱟᱭᱤᱡᱽ ᱠᱷᱟᱱ ᱫᱚᱢ, ᱟᱢ ᱱᱤᱡᱮᱨ ᱪᱮᱛᱟᱱ ᱨᱮ ᱚᱱᱠᱟ ᱯᱨᱮᱥᱚᱨ ᱵᱟᱢ ᱯᱷᱤᱞᱟ᱾ ᱛᱚ ᱚᱱᱟᱜᱮ ᱚᱞ ᱵᱟᱲᱟ ᱠᱮᱫ ᱟᱹᱧ᱾ ᱤᱱᱟᱹᱜ ᱛᱮᱜᱮ ᱵᱤᱴᱤ ᱦᱚᱸ ᱩᱱᱤ ᱧᱮᱞ ᱠᱮᱫᱮᱭᱟᱹᱧ ᱵᱟᱨ ᱯᱮ ᱡᱚᱠᱷᱟᱭ ᱢᱟᱱᱮ ᱟᱸᱥ ᱠᱩᱥ ᱵᱟᱲᱟᱜ ᱠᱟᱱ ᱛᱟᱦᱮᱱᱟᱭ᱾ ᱛᱟᱨᱯᱚᱨᱮ ᱦᱩᱯᱴᱟᱹ ᱜᱮ ᱵᱮᱨᱮᱫ ᱮᱱᱟᱭ ᱟᱨ ᱩᱱᱤ ᱠᱟᱹᱡ ᱴᱷᱚᱱᱰᱟ ᱧᱟᱢ ᱠᱟᱫᱮᱭᱟ ᱛᱚ ᱵᱮᱥ ᱵᱟᱭ ᱵᱩᱡᱷᱟᱹᱣᱮᱫᱼᱟ᱾ ᱟᱫᱚ ᱦᱚᱦᱚᱭᱮᱫᱤᱧᱟᱭ, ᱵᱟᱦᱨᱮ ᱠᱟᱹᱡ ᱤᱧ ᱪᱟᱞᱟᱜᱼᱟ, ᱛᱚ ᱤᱫᱤ ᱠᱮᱫᱮᱭᱟᱹᱧ ᱵᱟᱦᱨᱮ ᱛᱮ᱾ ᱟᱨ ᱚᱱᱛᱮ ᱠᱷᱚᱱ ᱦᱮᱡ ᱠᱟᱛᱮ ᱢᱤᱛᱟᱹᱧ ᱠᱟᱱᱟᱭ, "ᱡᱟᱹᱯᱤᱫᱟᱹᱧ, ᱫᱟᱜ ᱟᱹᱜᱩᱣᱟᱹᱧ ᱢᱮ᱾" ᱫᱟᱜ ᱮᱢᱟᱫᱤᱭᱟᱹᱧ᱾ ᱛᱚ ᱜᱤᱫᱽᱨᱟᱹ ᱢᱮᱥᱟ ᱫᱚ ᱚᱱᱮ ᱚᱱᱠᱟ ᱢᱟᱱᱮ ᱠᱚᱱᱴᱤᱱᱤᱭᱩᱥᱞᱤ ᱧᱤᱫᱟᱹ ᱦᱚᱸ ᱵᱟᱢ ᱯᱟᱲᱦᱟᱣ ᱫᱟᱲᱮᱭᱟᱜᱼᱟ᱾ ᱵᱤᱪ ᱵᱤᱪ ᱨᱮ ᱵᱮᱨᱮᱫ ᱠᱟᱛᱮ ᱡᱩᱫᱤ ᱩᱱᱤ ᱵᱟᱢ ᱡᱟᱹᱯᱤᱫ ᱨᱩᱣᱟᱹᱲᱮ ᱠᱷᱟᱱ ᱢᱟ ᱟᱢ ᱵᱟᱢ ᱯᱟᱲᱦᱟᱣ ᱩᱛᱟᱹᱨ ᱫᱟᱲᱮᱭᱟᱜᱼᱟ, ᱟᱨ ᱩᱱᱤ ᱡᱟᱹᱯᱤᱫ ᱡᱟᱹᱯᱤᱫ ᱟᱢ ᱦᱚᱸᱢ ᱡᱟᱹᱯᱤᱫ ᱜᱚᱫ ᱠᱟᱜᱼᱟ᱾ ᱛᱚ ᱱᱚᱣᱟ ᱫᱚ ᱡᱟᱦᱟᱸ ᱛᱤᱱᱟᱹᱜ ᱜᱮ ᱦᱟᱣᱩᱥ ᱣᱟᱭᱤᱯᱷ ᱠᱚᱠᱚ ᱯᱟᱲᱦᱟᱜ ᱠᱟᱱᱟ ᱠᱚ, ᱩᱱᱠᱩ ᱠᱚ ᱯᱷᱤᱞ ᱫᱟᱲᱮ ᱟᱠᱟᱫ ᱜᱮᱭᱟ, ᱯᱷᱤᱞ ᱫᱟᱲᱮᱭᱟᱜᱼᱟ ᱠᱚ᱾ ᱪᱮᱫᱟᱜ ᱥᱮ ᱜᱤᱫᱽᱨᱟᱹ ᱦᱚᱸ ᱯᱟᱲᱦᱟᱜ ᱠᱷᱚᱱᱟᱜ ᱦᱚᱸ ᱤᱢᱯᱚᱨᱴᱮᱱᱴ ᱡᱤᱱᱤᱥ ᱠᱟᱱᱟᱭ᱾ ᱟᱨ ᱮᱸᱜᱟᱛ ᱟᱠᱟᱱᱟᱢ ᱡᱮᱛᱮ ᱵᱮᱲᱮ ᱩᱱᱤᱭᱟᱜ ᱠᱮᱭᱟᱨ ᱵᱟᱢ ᱫᱚᱦᱚᱭ ᱠᱷᱟᱱ ᱦᱚᱸ ᱵᱟᱭ ᱜᱟᱱᱚᱜ ᱠᱟᱱᱟ᱾ ᱛᱚ ᱱᱩᱭ ᱯᱮ ᱧᱮᱞ ᱫᱟᱲᱮᱭᱟᱭ ᱠᱟᱱᱟ, ᱩᱱᱤ ᱨᱟᱵᱟᱨᱩᱵᱤ ᱵᱮᱨᱮᱫ ᱟᱠᱟᱱᱟᱭ ᱦᱚᱯᱚᱱ ᱜᱤᱫᱽᱨᱟᱹ, ᱟᱨᱤᱧ ᱢᱮᱛᱟᱭ ᱠᱟᱱᱟ, "ᱪᱚᱞᱚ ᱜᱤᱛᱤᱡ ᱢᱮ, ᱡᱟᱹᱯᱤᱫ ᱜᱚᱫ ᱠᱟᱹᱢᱟᱹᱧ᱾" ᱟᱫᱚ ᱡᱟᱹᱯᱤᱫ ᱠᱮᱜᱼᱟ ᱞᱤᱧ᱾